ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱡᱷᱚᱛᱚ ᱦᱚᱲ ᱥᱟᱹᱜᱩᱱ ᱫᱟᱨᱟᱢ ᱠᱟᱛᱮᱫ ᱦᱟᱸᱜ ᱛᱮᱦᱮᱧᱟᱜ ᱵᱞᱚᱜ ᱵᱚᱱ ᱮᱦᱚᱵ ᱮᱫᱟ᱾ ᱟᱨ ᱛᱮᱦᱮᱧᱟᱜ ᱫᱚ ᱚᱲᱟᱜ ᱨᱮᱱᱟᱜ ᱠᱟᱹᱢᱤ ᱠᱚᱫᱚ ᱦᱟᱸᱜ ᱪᱮᱫ ᱠᱚ ᱢᱮᱱᱟᱜᱼᱟ, ᱟᱨ ᱫᱮᱠᱷᱤ ᱱᱤᱛᱚᱜ ᱢᱚᱱᱮ ᱦᱩᱭᱩᱜ ᱠᱟᱱᱟ ᱠᱟᱹᱴᱤᱡ ᱥᱩᱨ ᱨᱮᱜᱮ ᱦᱟᱸᱜ ᱯᱮᱲᱟ ᱴᱷᱮᱱ ᱪᱟᱞᱟᱣ ᱦᱩᱭᱩᱜ ᱞᱟᱹᱜᱤᱫ᱾ ᱟᱨ ᱱᱤᱛᱚᱜ ᱚᱱᱟ ᱢᱮᱨᱚᱢ ᱞᱮ ᱩᱰᱩᱠᱮᱫ ᱠᱚᱣᱟ ᱩᱱᱠᱩ, ᱟᱹᱰᱤ ᱵᱮᱲᱟ ᱟᱠᱟᱱᱟ᱾ ᱟᱨ ᱢᱮᱨᱚᱢ ᱢᱤᱫᱴᱟᱝ ᱮ ᱦᱚᱯᱚᱱ ᱠᱟᱱ ᱠᱷᱟᱹᱛᱤᱨ ᱩᱱᱟᱹᱜ ᱥᱮᱛᱟᱜ ᱨᱮ ᱵᱟᱝ ᱩᱰᱩᱠ ᱦᱩᱭᱩᱜ ᱠᱟᱱᱟ᱾ ᱟᱨ ᱢᱮᱨᱚᱢ ᱫᱚᱢᱮ ᱨᱟᱵᱟᱝᱮᱫ ᱠᱷᱟᱹᱛᱤᱨ ᱫᱚᱢᱮ ᱥᱮᱛᱟᱜ ᱨᱮᱫᱚ ᱵᱟᱞᱮ ᱩᱰᱩᱠᱮᱫ ᱠᱚᱣᱟ᱾ ᱱᱩᱠᱩ ᱵᱟᱨᱭᱟ ᱨᱮ ᱵᱚᱞᱚ ᱟᱠᱟᱱ ᱛᱟᱵᱚᱱᱟᱭ, ᱢᱮᱨᱚᱢ ᱩᱰᱩᱠ ᱠᱚᱣᱟᱭ᱾ ᱦᱟᱹᱱᱤ ᱵᱩᱥᱟᱹᱜ ᱫᱚ ᱢᱮᱱᱟᱭ ᱜᱮᱭᱟ᱾ ᱡᱟᱦᱟᱱᱟᱜ ᱛᱮ ᱯᱚᱴᱚᱢᱮᱢ, ᱥᱤᱛᱩᱝ ᱛᱚ ᱟᱹᱣᱨᱤ ᱦᱤᱡᱩᱜᱼᱟ᱾ ᱥᱤᱛᱩᱝ ᱡᱮᱰᱮᱨ ᱨᱮ ᱤᱫᱤ ᱞᱮᱠᱷᱟᱱ ᱠᱟᱹᱴᱤᱡ ᱠᱮᱴᱮᱡᱚᱜᱼᱟ᱾ ᱨᱟᱵᱟᱝ ᱫᱤᱱ ᱨᱮ ᱦᱚᱯᱚᱱ ᱢᱟᱱᱮ ᱠᱟᱹᱴᱤᱡ ᱥᱚᱢᱚᱥᱥᱟ ᱜᱮ᱾ ᱟᱨ ᱫᱟᱹᱲ ᱠᱟᱫᱟᱭ᱾ ᱟᱨ ᱵᱟᱵᱮᱨ ᱫᱚ ᱦᱟᱱᱟ ᱵᱟᱵᱮᱨ ᱨᱮᱜᱮ ᱛᱚᱞ ᱠᱚᱢ᱾ ᱱᱚᱣᱟ ᱵᱟᱵᱮᱨ ᱫᱚ ᱦᱟᱱᱟ ᱴᱷᱚᱠᱟᱣ ᱡᱟᱦᱟᱸ ᱵᱟᱵᱮᱨ ᱠᱟᱱᱟ, ᱚᱱᱟ ᱥᱚᱸᱜᱮ ᱵᱚᱞᱚᱱ ᱠᱟᱱ ᱛᱟᱭᱟ᱾ ᱫᱮᱠᱷᱤ ᱡᱟᱦᱟᱱᱟᱜ ᱵᱮᱵᱚᱥᱛᱷᱟ ᱟᱭ ᱦᱩᱭᱩᱜᱼᱟ ᱩᱱᱤ᱾ ᱟᱨ ᱪᱮᱫ ᱤᱧ ᱢᱮᱛᱟᱭᱟ, ᱯᱮᱲᱟ ᱴᱷᱮᱱ ᱪᱟᱞᱟᱣ ᱞᱟᱹᱜᱤᱫ ᱢᱚᱱᱮᱭᱮᱫᱟ ᱦᱟᱸᱜ, ᱥᱮᱛᱟᱜ ᱥᱮᱛᱟᱜ ᱤᱧ ᱥᱟᱨᱟᱣ ᱟᱹᱜᱩᱭᱟ ᱚᱱᱛᱮᱱᱟᱜ ᱤᱭᱟᱹ ᱠᱚ᱾ ᱢᱤᱫᱴᱟᱝ ᱠᱟᱹᱢᱤ ᱢᱮᱱᱟᱜᱼᱟ᱾ ᱱᱩᱭ ᱫᱚ ᱢᱤᱫᱴᱟᱝ ᱵᱤᱞᱚᱱᱮ ᱧᱟᱢ ᱠᱟᱣᱱᱟ᱾ ᱮ, ᱵᱷᱤᱸᱫᱟᱹᱲ ᱢᱮᱭᱟ ᱠᱚ, ᱵᱷᱤᱸᱫᱟᱹᱲ ᱢᱮᱭᱟ ᱠᱚ, ᱟᱹᱰᱤ ᱡᱳᱨ ᱛᱮᱠᱚ ᱫᱟᱹᱲᱟ, ᱵᱷᱤᱸᱫᱟᱹᱲ ᱢᱮᱭᱟ ᱠᱚ᱾ ᱱᱟᱛᱮ ᱠᱚᱭᱚᱜ ᱢᱮ, ᱱᱟᱛᱮ ᱠᱚᱭᱚᱜ ᱢᱮ, ᱱᱟᱛᱮ ᱠᱚᱭᱚᱜ ᱞᱮᱢ, ᱱᱟᱛᱮ ᱠᱚᱭᱚᱜ ᱞᱮᱢ ᱥᱮᱭᱟ᱾ ᱢᱤᱫᱴᱟᱝ ᱵᱤᱞᱩᱱᱮᱢ ᱧᱟᱢ ᱠᱟᱫ ᱛᱮ ᱱᱟᱛᱮ ᱠᱚᱭᱚᱜ ᱞᱮ᱾ ᱫᱟᱹᱲ ᱵᱟᱠᱷᱟᱱᱮ ᱪᱤᱠᱟᱹᱭᱟ? ᱱᱟᱛᱮ ᱠᱚᱭᱚᱜ ᱞᱮ᱾ ᱵᱤᱞᱩᱱᱮ ᱥᱟᱵ ᱟᱠᱟᱫᱟᱭ ᱱᱩᱭ ᱫᱚ᱾ ᱦᱮᱸᱥᱮ, ᱦᱟᱱᱛᱮ ᱠᱚᱭᱚᱜ ᱢᱮ ᱯᱷᱳᱱ ᱥᱮᱫ᱾ ᱦᱮᱸ? ᱟᱨ ᱱᱩᱭᱮ ᱫᱟᱹᱲ ᱟᱹᱪᱩᱨᱚᱜ ᱠᱟᱱᱟᱭ ᱥᱩᱫᱷᱩ᱾ ᱛᱟᱦᱮᱸ ᱦᱚᱪᱚᱣᱟᱭ ᱢᱮ, ᱛᱟᱦᱮᱸ ᱦᱚᱪᱚᱣᱟᱭ ᱢᱮ, ᱛᱟᱦᱮᱸ ᱦᱚᱪᱚᱣᱟᱭ ᱢᱮ᱾ ᱱᱩᱭ ᱞᱟᱝ ᱜᱚᱦᱚᱲ ᱤᱫᱤ ᱞᱮᱜᱮ ᱦᱟᱯᱮ᱾ ᱯᱟᱞᱟ ᱞᱟᱝ ᱤᱫᱤᱭᱟ ᱠᱚᱜᱮ᱾ ᱪᱮᱫ ᱜᱮ ᱫᱚᱢᱮ ᱨᱟᱵᱟᱝ ᱠᱟᱫᱮᱭᱟ᱾ ᱚᱱᱠᱟᱱᱟᱜ ᱫᱚᱢᱮ ᱡᱟᱦᱟᱱᱟᱜ ᱛᱮ ᱯᱚᱴᱚᱢᱟᱭ ᱠᱷᱟᱱ ᱦᱟᱯᱮ ᱥᱤᱛᱩᱝ ᱦᱮᱡ ᱞᱮᱱ ᱠᱟᱹᱴᱤᱡ ᱠᱮᱴᱮᱡ ᱠᱚ ᱠᱮᱴᱮᱡ ᱜᱮᱭᱟ᱾ ᱪᱮᱫ? ᱢᱮ, ᱪᱚ᱾ ᱦᱮᱸ᱾ ᱱᱩᱭ ᱫᱚ ᱡᱚᱢ ᱦᱩᱭᱮᱱ ᱛᱟᱭᱟ ᱥᱮ ᱟᱹᱣᱨᱤ? ᱠᱷᱟᱹᱡᱟᱹᱲᱤ ᱡᱚᱢ ᱫᱟᱭ᱾ ᱢᱤᱫ ᱵᱟᱹᱴᱤ ᱢᱟᱨᱟᱝ ᱩᱛᱟᱹᱨ ᱵᱟᱹᱴᱤ ᱥᱩᱨ ᱠᱟᱜ ᱛᱮ ᱠᱷᱟᱹᱡᱟᱹᱲᱤ ᱡᱚᱢ ᱫᱟᱭ᱾ ᱛᱮᱵᱚᱱ ᱦᱮᱡ ᱟᱠᱟᱱᱟ᱾ ᱟᱞᱮ ᱫᱚ ᱯᱟᱞᱟ ᱡᱚᱜ ᱞᱮ ᱦᱮᱡ ᱟᱠᱟᱱᱟ᱾ ᱦᱮᱸ᱾ ᱟᱨ ᱫᱚᱦᱚ ᱨᱮᱱᱟᱜ ᱛᱷᱟᱨᱟᱢ ᱠᱚ᱾ ᱚᱠᱚᱭ ᱡᱚᱜ ᱮᱫᱟᱭ? ᱦᱟᱱᱛᱮ ᱱᱟᱛᱮ᱾ ᱚᱠᱚᱭ ᱡᱚᱜ ᱮᱫᱟᱭ? ᱚᱠᱚᱭ? ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾ ᱡᱚᱦᱟᱨ᱾ ᱦᱮᱸ, ᱞᱮ ᱵᱷᱤᱰᱤᱭᱳ ᱪᱮᱫᱠᱟ ᱯᱮ ᱧᱮᱞ ᱠᱮᱫᱟ? ᱵᱷᱤᱰᱤᱭᱳ ᱪᱮᱫᱠᱟ ᱯᱮ ᱧᱮᱞ ᱠᱮᱫᱟ? ᱧᱮᱞ ᱠᱮᱫᱟ᱾ ᱧᱮᱞ ᱠᱮᱫᱟ᱾ ᱦᱮᱸ, ᱠᱩᱥᱤᱭᱟᱜ ᱠᱷᱟᱱ ᱯᱮ ᱞᱟᱭᱤᱠ ᱯᱮ᱾ ᱞᱟᱭᱤᱠ ᱯᱮ, ᱠᱩᱥᱤᱭᱟᱜ ᱠᱷᱟᱱ ᱯᱮ ᱞᱟᱭᱤᱠ ᱯᱮ᱾ ᱞᱟᱭᱤᱠ ᱯᱮ᱾ ᱟᱨ ᱥᱮᱭᱟᱨ ᱯᱮ᱾ ᱟᱨ ᱥᱮᱭᱟᱨ ᱯᱮ᱾ ᱟᱨ ᱚᱱᱛᱮ ᱨᱮᱫᱚ ᱚᱠᱚᱭ ᱡᱚᱜ ᱫᱟᱭ ᱯᱟᱞᱟ? ᱚᱱᱛᱮ ᱨᱮᱫᱚ ᱚᱠᱚᱭ ᱫᱟᱜ ᱟᱢᱵᱟ᱾ ᱚᱠᱚᱭ ᱠᱟᱱᱟᱭ? ᱭᱳ᱾ ᱭᱳ ᱠᱟᱱᱟᱭ᱾ ᱦᱮᱸ᱾ ᱵᱷᱟᱜᱮ ᱠᱟᱛᱷᱟ᱾ ᱮᱱᱟᱝ ᱯᱮᱲᱟ ᱥᱮᱫ ᱪᱟᱣ ᱦᱩᱭ ᱞᱮᱱᱟ, ᱚᱱᱛᱮ ᱠᱷᱚᱱ ᱨᱩᱣᱟᱹᱲ ᱦᱮᱡ ᱠᱟᱛᱮᱫ ᱟᱨ ᱦᱚᱸᱜᱼᱚᱭ ᱱᱚᱛᱮ ᱨᱮ ᱯᱟᱞᱟ ᱡᱚᱜ ᱠᱤᱱ ᱦᱮᱡ ᱟᱠᱟᱱᱟ ᱠᱤᱱ᱾ ᱟᱨ ᱥᱮᱛᱟᱜ ᱨᱮᱜᱮᱧ ᱩᱰᱩᱠ ᱪᱟᱣ ᱞᱮᱱ ᱛᱟᱦᱮᱸᱫ, ᱯᱮᱲᱟ ᱴᱷᱮᱱ ᱪᱟᱣ ᱦᱩᱭ ᱞᱮᱱᱟ, ᱚᱱᱛᱮ ᱠᱷᱚᱱ ᱨᱩᱣᱟᱹᱲ ᱦᱮᱡ ᱦᱩᱭᱱᱟ᱾ ᱟᱨ ᱚᱱᱛᱮ ᱠᱷᱚᱱ ᱨᱩᱣᱟᱹᱲ ᱦᱮᱡ ᱠᱟᱛᱮ ᱦᱚᱸᱜᱼᱚᱭ ᱯᱟᱞᱟ ᱡᱚᱜ ᱠᱤᱱ ᱞᱟᱜᱟᱣ ᱠᱟᱱᱟ᱾ ᱟᱨ ᱱᱚᱣᱟ ᱠᱚᱞᱮ ᱡᱚᱜ ᱥᱟᱯᱷᱟᱭ ᱛᱮ ᱤᱫᱤᱭᱟᱞᱮ᱾ ᱵᱤᱨ ᱫᱚ ᱵᱟᱞᱮ ᱦᱮᱡ ᱟᱠᱟᱱᱟ, ᱱᱚᱣᱟ ᱫᱚ ᱟᱞᱮ ᱚᱲᱟᱜ ᱠᱷᱚᱱᱟᱜ ᱠᱟᱹᱴᱤᱡ ᱪᱩᱞᱩᱝ ᱥᱟᱺᱜᱤᱧᱟ᱾ ᱱᱚᱰᱮ ᱢᱤᱫᱴᱟᱝ ᱵᱟᱜᱟᱱ ᱞᱮᱠᱟ ᱢᱮᱱᱟᱜᱼᱟ᱾ ᱦᱮᱸ, ᱴᱷᱮᱠᱟᱣ ᱫᱟᱠᱟ ᱤᱥᱤᱱ ᱜᱟᱱᱚᱜᱼᱟ᱾ ᱦᱮᱸ, ᱪᱮᱫ ᱪᱤᱠᱟᱹ ᱜᱟᱱᱚᱜᱼᱟ? ᱫᱟᱠᱟ ᱤᱥᱤᱱ, ᱫᱟᱠᱟ ᱤᱥᱤᱱ᱾ ᱚᱠᱚᱭ ᱤᱥᱤᱱᱟᱭ, ᱟᱢ ᱥᱮ ᱤᱧ? ᱚᱠᱚᱭ ᱤᱥᱤᱱ ᱛᱟᱵᱚᱱᱟᱭ? ᱤᱧ᱾ ᱟᱢ ᱜᱮ᱾ ᱦᱮᱸ, ᱫᱟᱠᱟ ᱫᱚ ᱟᱡ ᱮ ᱤᱥᱤᱱ ᱛᱟᱞᱮᱭᱟᱭ᱾ ᱤᱥᱤᱱ ᱵᱟᱲᱟ ᱠᱟᱫᱟᱢ ᱞᱟᱦᱟᱛᱮ? ᱦᱮᱸ᱾ ᱛᱤᱥᱮᱢ ᱤᱥᱤᱱ ᱟᱠᱟᱫᱟ? ᱦᱚᱞᱟ᱾ ᱦᱚᱞᱟᱢ ᱤᱥᱤᱱ ᱞᱮᱫᱟ? ᱥᱳᱢᱵᱟᱨ᱾ ᱥᱳᱢᱵᱟᱨᱮᱢ ᱤᱥᱤᱱ ᱞᱮᱫᱟ? ᱮᱲᱮ ᱠᱟᱛᱷᱟ ᱫᱚ ᱵᱟᱢ ᱞᱟᱹᱭᱫᱟ, ᱦᱮᱸ? ᱦᱮᱸ, ᱵᱩᱡᱮᱫ ᱫᱚᱞᱮ, ᱥᱳᱢᱵᱟᱨ ᱟᱨ ᱟᱢᱟᱜ ᱵᱚᱭᱮᱥ ᱥᱟᱶᱛᱮ ᱟᱞᱮ ᱞᱮ ᱵᱩᱡᱽ ᱫᱟᱲᱮᱭᱟᱜ ᱠᱟᱱᱟ, ᱫᱟᱠᱟ ᱤᱥᱤᱱ ᱦᱚᱲ ᱜᱮ ᱠᱟᱱᱟᱢ᱾ ᱞᱟᱹᱭ ᱢᱮ, ᱦᱟᱨᱟ ᱠᱟᱛᱮᱧ ᱤᱥᱤᱱᱟ᱾ ᱦᱟᱨᱟ ᱠᱟᱛᱮ ᱤᱥᱤᱱᱟᱹᱧ᱾ ᱞᱟᱹᱭ ᱢᱮ, ᱱᱤᱛᱚᱜ ᱫᱚ ᱵᱚᱭᱮᱥ ᱠᱚᱢ ᱜᱮᱛᱤᱧᱟ᱾ ᱱᱤᱛᱚᱜ ᱫᱚ ᱵᱚᱭᱮᱥ ᱠᱚᱢ ᱜᱮᱛᱤᱧᱟ᱾ ᱦᱮᱸ, ᱯᱟᱲᱦᱟᱜ ᱟᱹᱧ, ᱯᱟᱲᱦᱟᱜ ᱤᱧ ᱥᱮᱬᱟᱭ᱾ ᱜᱮᱛᱤᱧᱟ ᱵᱚᱭᱮᱥ᱾ ᱠᱟᱹᱴᱤᱡ ᱪᱩᱞᱩᱝ ᱜᱮᱛᱟᱢᱟ, ᱚᱱᱟ ᱠᱚᱞᱮ ᱵᱩᱡᱽ ᱧᱟᱢ ᱮᱫᱟ᱾ ᱛᱟᱣ ᱛᱤᱱᱟᱹᱜ ᱦᱩᱭᱩᱜ ᱛᱟᱢᱟ ᱵᱚᱭᱮᱥ? ᱢᱮᱠᱥᱤᱢᱟᱢ ᱛᱤᱱᱟᱹᱜ ᱦᱩᱭᱩᱜ ᱛᱟᱢᱟ? 2 ᱫᱤᱱ? ᱵᱚᱭᱮᱥ᱾ ᱵᱚᱭᱮᱥ ᱛᱤᱱᱟᱹᱜ ᱦᱩᱭᱩᱜ ᱛᱟᱢᱟ? 2 ᱫᱤᱱ ᱥᱮ 3 ᱫᱤᱱ ᱥᱮ 3 ᱵᱚᱪᱷᱚᱨ? ᱟᱹᱰᱤ ᱜᱟᱱ ᱦᱩᱭᱩᱜ ᱛᱤᱧᱟ᱾ ᱟᱹᱰᱤ ᱜᱟᱱ ᱫᱤᱱ ᱫᱚ᱾ ᱢᱤᱫᱴᱟᱝ, ᱢᱤᱫᱴᱟᱝ, ᱦᱮᱸ᱾ ᱢᱤᱫᱴᱟᱝ, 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 ᱱᱩᱱᱟᱹᱜ ᱩᱛᱟᱹᱨ ᱦᱩᱭᱩᱜ ᱛᱤᱧᱟ᱾ ᱩᱱᱟᱹᱜ ᱜᱟᱱ ᱦᱩᱭᱩᱜ ᱛᱟᱢᱟ ᱵᱚᱭᱮᱥ? ᱟᱹᱰᱤ ᱜᱟᱱ ᱵᱚᱭᱮᱥ ᱦᱩᱭᱩᱜ ᱛᱟᱢᱟ᱾ ᱦᱩᱭᱩᱜ ᱛᱤᱧᱟ, ᱱᱩᱱᱟᱹᱜ᱾ ᱢᱟᱥᱮ ᱢᱤᱫᱴᱟᱝ ᱥᱮᱨᱮᱧ ᱟᱸᱡᱚᱢ ᱟᱵᱚᱱ ᱢᱮ ᱢᱟᱥᱮ᱾ ᱟᱨᱮ, ᱦᱟᱯᱮ, ᱦᱟᱯᱮ, ᱫᱟᱛᱨᱚᱢ ᱟᱹᱜᱩ ᱞᱮᱜᱮ᱾ ᱫᱟᱛᱨᱚᱢ ᱫᱚᱢ ᱪᱤᱠᱟᱹᱭᱟ? ᱥᱮᱨᱮᱧ ᱫᱚᱢ? ᱠᱩᱝᱠᱤ ᱠᱚ ᱢᱮᱛᱟᱢ ᱫᱚ, ᱫᱟᱛᱨᱚᱢ ᱛᱮ ᱟᱵᱟᱨ ᱠᱚ ᱥᱮᱨᱮᱧᱟ? ᱦᱮᱸ? ᱠᱟᱱᱟ ᱠᱚ᱾ ᱦᱮᱸ, ᱥᱮᱨᱮᱧᱟ ᱠᱚ ᱫᱟᱛᱨᱚᱢ ᱛᱮ᱾ ᱚᱱᱟ ᱫᱚ ᱥᱮᱨᱮᱧ ᱠᱟᱱᱟ᱾ ᱚᱱᱟ ᱰᱟᱸᱰᱟ ᱦᱟᱹᱥᱩ ᱪᱮᱫ ᱠᱚᱢ ᱥᱮᱨᱮᱧ ᱵᱟᱲᱟ ᱠᱮᱫ ᱫᱚ ᱮᱠᱞᱟ ᱮᱠᱞᱟ ᱨᱮ? ᱚᱱᱟᱴᱟᱜ ᱢᱟᱥᱮ ᱥᱮᱨᱮᱧ ᱢᱮ᱾ ᱰᱟᱸᱰᱟ᱾ ᱰᱟᱸᱰᱟ ᱦᱟᱹᱥᱩ ᱨᱟᱱ ᱮᱢᱟᱹᱧ ᱢᱮ᱾ ᱡᱩᱫᱤ ᱰᱟᱠᱛᱟᱨ ᱚᱲᱟᱜ ᱮᱢ ᱪᱟᱜ ᱢᱟ, ᱚᱱᱠᱟ ᱜᱮ ᱥᱮᱨᱮᱧ ᱠᱟᱛᱮ ᱜᱮᱢ ᱞᱟᱹᱭᱟ᱾ ᱦᱮᱸ? ᱮᱢᱟᱹᱧ ᱢᱮᱥᱮ ᱰᱟᱸᱰᱟ ᱦᱟᱹᱥᱩ ᱨᱟᱱ᱾ ᱛᱤᱱ ᱜᱚᱴᱟᱝ ᱵᱚᱱ ᱡᱳᱲᱳ ᱠᱟᱫᱟ? ᱪᱚᱥᱮ ᱞᱟᱝ ᱧᱮᱞ ᱞᱮᱜᱮ ᱯᱟᱞᱟ᱾ ᱦᱮᱸ, ᱰᱟᱸᱰᱟ ᱦᱟᱹᱥᱩ ᱨᱟᱱ᱾ ᱦᱮᱸ, ᱦᱮᱸ᱾ ᱚᱱᱟ ᱫᱚ ᱟᱢ ᱦᱚᱸᱢ ᱡᱚᱠᱟ? ᱜᱮᱫᱚᱜ ᱟᱢ, ᱛᱤᱢ ᱜᱮᱫᱚᱜᱼᱟ᱾ ᱵᱚᱥᱛᱟ ᱟᱹᱜᱩᱭ ᱢᱮ, ᱵᱚᱥᱛᱟ, ᱵᱚᱥᱛᱟ᱾ ᱤᱧ ᱥᱟᱢᱵᱟᱣ ᱫᱟ ᱱᱚᱣᱟ ᱯᱟᱞᱟ ᱠᱚ᱾ ᱱᱚᱜᱼᱚᱭ ᱵᱤᱴᱤ ᱫᱚ ᱫᱚᱢᱮ ᱡᱳᱨ ᱫᱟᱞᱤᱧ᱾ ᱪᱚᱞᱚ, ᱥᱟᱢᱵᱟᱣ ᱢᱮ᱾ ᱦᱮᱸ, ᱟᱹᱰᱤ ᱱᱚᱛᱮ ᱛᱮ, ᱢᱚᱪᱟ ᱱᱚᱛᱮ ᱞᱮᱢ᱾ ᱢᱟ, ᱪᱟᱞᱟᱣ ᱥᱟᱢᱵᱟᱣ ᱢᱮ᱾ ᱦᱮᱸ, ᱪᱚᱞᱚ᱾ ᱦᱮᱸ᱾ ᱪᱚᱞᱚ, ᱪᱚᱞᱚ, ᱪᱚᱞᱚ᱾ ᱪᱚ, ᱧᱮᱧᱟᱢᱚᱜ ᱠᱟᱱᱟᱢ, ᱪᱚᱞᱚ ᱥᱮ᱾ ᱧᱟᱢᱚᱜ ᱠᱟᱹᱱᱟᱹᱧ᱾ ᱦᱮᱸ, ᱟᱨ ᱱᱚᱰᱮ ᱠᱟᱹᱴᱤᱡ ᱪᱤᱠᱟᱹᱭᱮᱫᱟᱢ? ᱱᱚᱣᱟ ᱞᱟᱹᱭ ᱢᱮ, ᱪᱮᱫ ᱮᱢ ᱪᱤᱠᱟᱹᱭᱮᱫᱟ? ᱵᱚᱥᱛᱟᱢ ᱨᱮ ᱪᱮᱫ ᱮᱢ ᱥᱟᱢᱵᱟᱣ ᱮᱫᱟ? ᱵᱚᱥᱛᱟᱭ ᱫᱤᱧ᱾ ᱦᱟᱯᱮ, ᱦᱮᱸ, ᱢᱟ ᱞᱟᱹᱭ ᱢᱮ, ᱪᱤᱠᱟᱹᱭᱮᱫᱟᱢ? ᱵᱚᱥᱛᱟ᱾ ᱵᱚᱥᱛᱟ ᱠᱩᱞᱟᱹᱭ ᱫᱤᱧ᱾ ᱦᱮᱸ᱾ ᱤᱧ᱾ ᱟᱢ ᱫᱚ ᱵᱚᱥᱛᱟ ᱠᱩᱲᱟᱹᱣ ᱫᱟᱢ᱾ ᱟᱢ ᱫᱚ ᱥᱩᱫᱷᱩ ᱥᱟᱵ ᱟᱠᱟᱫᱟᱢ ᱵᱚᱥᱛᱟ᱾ ᱦᱮᱸ, ᱱᱤᱛᱚᱜ ᱫᱚ ᱥᱟᱹᱨᱤ ᱠᱟᱛᱷᱟᱢ ᱞᱟᱹᱭ ᱠᱟᱫᱟ᱾ ᱤᱧ ᱫᱚ ᱥᱩᱫᱷᱩᱧ ᱥᱟᱵ ᱟᱠᱟᱫᱟ, ᱟᱡ ᱫᱚᱭ ᱵᱚᱥᱛᱟᱭᱮᱫᱟᱭ᱾ ᱪᱚᱞᱚ, ᱵᱚᱥᱛᱟᱭ ᱢᱮ᱾ ᱪᱚᱞᱚ᱾ ᱜᱟᱱᱚᱜ ᱠᱟᱱᱟ ᱢᱟ᱾ ᱯᱮᱨᱮᱡ ᱠᱟᱱᱟ? ᱦᱮᱸ? ᱯᱮᱨᱮᱡ ᱠᱟᱱᱟ? ᱟᱨ ᱠᱟᱹᱴᱤᱡ, ᱟᱹᱣᱨᱤ ᱯᱮᱨᱮᱡᱚᱜᱼᱟ, ᱦᱟᱱᱛᱮ ᱠᱷᱟᱹᱞᱤ ᱜᱮᱭᱟ ᱛᱟᱭᱱᱚᱢ ᱫᱷᱟᱨᱮ᱾ ᱢᱟᱥᱮ᱾ ᱢᱟᱥᱮ ᱧᱮᱞ ᱢᱮ, ᱠᱷᱟᱹᱞᱤ ᱜᱮᱭᱟ᱾ ᱦᱮᱸ? ᱦᱮᱸ᱾ ᱠᱷᱟᱹᱞᱤ ᱜᱮᱭᱟ, ᱛᱟᱦᱚᱞᱮ ᱟᱨᱦᱚᱸ ᱞᱟᱜᱟᱜᱼᱟ᱾ ᱟᱨᱦᱚᱸ ᱞᱟᱜᱟᱜᱼᱟ, ᱦᱮᱸ᱾ ᱠᱷᱟᱹᱞᱤ, ᱠᱷᱟᱹᱞᱤ᱾ ᱦᱮᱸ᱾ ᱟᱨᱦᱚᱸ ᱢᱟ, ᱤᱧ ᱥᱟᱵ ᱟᱠᱟᱫᱟᱹᱧ, ᱢᱟ ᱥᱮ᱾ ᱢᱟ ᱴᱷᱮᱞᱟᱣ ᱢᱮ᱾ ᱢᱟ ᱴᱷᱮᱞᱟᱣ ᱢᱮ᱾ ᱵᱟᱝ ᱴᱷᱮᱞᱟᱣ ᱫᱟᱲᱮᱭᱟᱜ ᱠᱟᱱᱟ᱾ ᱪᱚᱞᱚ, ᱵᱚᱥᱛᱟᱭ ᱢᱮ᱾ ᱧᱮᱧᱟᱢ ᱟᱠᱟᱱᱟᱢ ᱢᱟ, ᱦᱮᱸ ᱛᱚ᱾ ᱫᱚᱢᱮ ᱠᱟᱹᱢᱤ ᱠᱟᱫᱟᱢ, ᱦᱮᱸ? ᱫᱚᱢᱮ ᱠᱟᱹᱢᱤᱭᱮᱫᱟᱭ᱾ ᱠᱟᱹᱢᱤ ᱠᱩᱲᱤ᱾ ᱦᱮᱸ, ᱯᱚᱭᱥᱟ ᱚᱠᱚᱭ ᱮᱢᱟᱢᱟᱭ? ᱦᱮᱸ, ᱟᱢ᱾ ᱤᱧ? ᱚᱠᱚᱭ ᱢᱟᱹᱞᱤᱠ ᱠᱟᱱᱟᱭ ᱟᱵᱚ ᱢᱚᱫᱽᱫᱷᱮ ᱨᱮᱫᱚ? ᱢᱟᱹᱞᱤᱠ ᱚᱠᱚᱭ ᱠᱟᱱᱟᱭ? ᱟᱢ ᱥᱮ ᱤᱧ ᱥᱮ ᱢᱟ? ᱢᱟ ᱜᱮ᱾ ᱩᱱᱤ ᱜᱮ ᱢᱟᱹᱞᱤᱠ ᱠᱟᱱᱟᱭ? ᱵᱟᱝ, ᱢᱟᱢᱤ᱾ ᱢᱟᱢᱟᱢ ᱛᱚ ᱯᱚᱨᱮ᱾ ᱢᱟᱹᱞᱤᱠ ᱚᱠᱚᱭ ᱠᱟᱱᱟᱭ? ᱤᱧ ᱢᱟᱢᱤ᱾ ᱟᱢ ᱜᱮ ᱢᱟᱹᱞᱤᱠ ᱠᱟᱱᱟᱢ? ᱛᱟᱦᱚᱞᱮ? ᱤᱧ ᱢᱟᱢᱤ᱾ ᱟᱢ ᱢᱟᱢᱤ? ᱥᱮ ᱪᱮᱫ ᱮᱢ ᱞᱟᱹᱭᱫᱟ? ᱤᱧ ᱢᱟᱢᱤ, ᱢᱟᱢᱟ ᱠᱷᱚᱱ ᱞᱮ᱾ ᱚ, ᱢᱮᱱᱟᱭᱟ ᱟᱢ ᱢᱟᱢᱤ᱾ ᱦᱮᱸ, ᱡᱚᱛᱚ ᱦᱚᱲ ᱨᱮᱱ ᱜᱮᱠᱚ ᱛᱟᱦᱮᱱᱟ᱾ ᱟᱢ ᱨᱮᱱ ᱦᱚᱸ, ᱟᱞᱮ ᱢᱟᱢᱟ ᱜᱟᱶ ᱨᱮᱫᱚ ᱤᱧ ᱨᱮᱱ ᱦᱚᱸ ᱤᱧ ᱢᱟᱢᱤ ᱛᱟᱠᱚ ᱢᱮᱱᱟᱜ ᱠᱚᱣᱟ᱾ ᱪᱟᱞᱟᱣ ᱢᱮ, ᱪᱚᱞᱚ᱾ ᱪᱚ, ᱵᱚᱥᱛᱟ ᱟᱹᱜᱩ ᱜᱚᱫ ᱠᱟᱫᱟᱞᱤᱧ, ᱟᱨ ᱠᱟᱹᱴᱤᱡ ᱵᱟᱹᱠᱤ ᱢᱮᱱᱟᱜᱼᱟ᱾ ᱫᱚᱢᱮ ᱡᱳᱨᱮ ᱞᱟᱜᱟᱣ ᱠᱟᱱᱟ, ᱱᱩᱭ ᱦᱚᱸ ᱵᱚᱥᱛᱟᱭ ᱫᱟᱞᱤᱧ, ᱠᱟᱹᱢᱤᱭ ᱫᱟᱞᱤᱧ᱾ ᱠᱟᱹᱢᱤᱭ ᱫᱟᱞᱟᱝ ᱛᱚ? ᱦᱮᱸ᱾ ᱯᱟᱞᱟ ᱞᱟᱝ ᱵᱚᱥᱛᱟᱭᱮᱫᱟ, ᱦᱮᱸ ᱥᱮ? ᱪᱚᱞᱚ᱾ ᱱᱚᱜᱼᱚᱭ ᱛᱚᱞᱤᱧ ᱵᱚᱥᱛᱟᱭᱮᱫᱟ, ᱩᱱᱤ ᱛᱚ ᱵᱚᱥᱛᱟᱭᱮᱫᱟᱭ᱾ ᱱᱚᱛᱮ ᱠᱷᱚᱱᱟᱜ ᱤᱧ ᱴᱷᱮᱞᱟᱣᱟ᱾ ᱟᱹᱰᱤ ᱞᱤᱧ ᱵᱚᱥᱛᱟ ᱟᱠᱟᱫᱟ, ᱦᱮᱸ ᱥᱮ ᱢᱟᱱᱟ? ᱡᱟᱹᱱᱩᱢ ᱠᱚ ᱛᱟᱦᱮᱱᱟ, ᱜᱮᱫ ᱩᱛᱟᱹᱨᱚᱜᱼᱟ, ᱯᱟᱹᱴᱤ ᱩᱛᱟᱹᱨᱚᱜ ᱟᱢ᱾ ᱡᱩᱛᱟᱹᱢ ᱦᱚᱨᱚᱜ ᱟᱠᱟᱫᱟ ᱛᱚ? ᱦᱮᱸ, ᱤᱧ ᱦᱚᱸ ᱡᱩᱛᱟᱹᱧ ᱦᱚᱨᱚᱜ ᱟᱠᱟᱫᱟ᱾ ᱟᱢ ᱦᱚᱸ ᱡᱩᱛᱟᱹᱢ ᱦᱚᱨᱚᱜ ᱟᱠᱟᱫᱟ, ᱤᱧ ᱦᱚᱸ ᱡᱩᱛᱟᱹᱧ ᱦᱚᱨᱚᱜ ᱟᱠᱟᱫᱟ᱾ ᱡᱚᱛᱚ ᱜᱮ ᱡᱩᱛᱟᱹ ᱵᱚᱱ ᱦᱚᱨᱚᱜ ᱟᱠᱟᱫᱟ, ᱦᱮᱸ ᱥᱮ? ᱯᱮ ᱦᱚᱲ ᱟᱵᱚᱱ᱾ ᱯᱮ ᱦᱚᱲ ᱫᱚ ᱵᱟᱝ, ᱯᱚᱧᱪᱟᱭᱮᱛᱚᱜ ᱟᱵᱚᱱ᱾ ᱯᱩᱱ ᱦᱚᱲ ᱟᱵᱚᱱ᱾ ᱯᱮ᱾ ᱤᱧ, ᱵᱟᱵᱟ᱾ ᱢᱟ ᱞᱟᱹᱭ ᱢᱮ᱾ ᱦᱮᱸ᱾ ᱢᱟ ᱦᱤᱥᱟᱹᱵ ᱠᱚᱢ, ᱱᱚᱸᱰᱮ ᱠᱷᱚᱱ ᱦᱤᱥᱟᱹᱵ ᱠᱚᱢ ᱢᱟ᱾ ᱦᱮᱸ? ᱛᱤᱱ ᱜᱚᱴᱟᱝ ᱠᱚ ᱦᱩᱭᱩᱜ ᱠᱟᱱᱟ, ᱦᱤᱥᱟᱹᱵ ᱵᱚᱱ ᱢᱮ ᱢᱟ᱾ ᱟᱯᱮ᱾ ᱦᱮᱸ, ᱢᱟ᱾ ᱤᱧ, ᱵᱟᱵᱟ᱾ ᱦᱮᱸ᱾ ᱤᱧ, ᱦᱮᱸ᱾ ᱭᱳ᱾ ᱟᱨ? ᱟᱫᱚ ᱵᱟᱝ ᱞᱟᱜᱟᱜᱼᱟ᱾ ᱯᱮ ᱦᱚᱲ᱾ ᱱᱤᱛᱚᱜ ᱫᱚ ᱵᱚᱥᱛᱟ ᱠᱩᱲᱟᱹᱣ ᱦᱩᱭ ᱟᱠᱟᱱ ᱛᱟᱞᱮᱭᱟ᱾ ᱟᱫᱚ ᱚᱲᱟᱜ ᱥᱮᱫ ᱞᱮ ᱪᱟᱞᱟᱜ ᱞᱟᱹᱜᱤᱫ᱾ ᱟᱨ ᱛᱩᱞᱟᱭ ᱦᱩᱭᱩᱜᱼᱟ᱾ ᱵᱟᱹᱱᱩᱜ, ᱡᱚᱱᱚᱜ ᱥᱟᱵ ᱢᱮ᱾ ᱚᱠᱟᱭᱮᱱᱟᱢ ᱢᱩᱱᱟ? ᱟᱨ ᱫᱟᱛᱨᱚᱢ ᱫᱚ ᱚᱠᱟᱨᱮ ᱢᱮᱱᱟᱜᱼᱟ? ᱫᱟᱛᱨᱚᱢ ᱡᱚᱱᱚᱜ ᱮ ᱥᱟᱵ ᱟᱠᱟᱫᱟ, ᱦᱟᱸᱰᱮᱧ ᱫᱚᱦᱚ ᱟᱠᱟᱫᱟ᱾ ᱡᱚᱱᱚᱜ ᱮᱢ ᱥᱟᱵ ᱟᱠᱟᱫᱟ, ᱱᱤᱛᱚᱜ ᱫᱚ ᱚᱠᱟᱛᱮ ᱵᱚᱱ ᱪᱟᱞᱟᱜᱼᱟ? ᱚᱲᱟᱜ᱾ ᱦᱮᱸ? ᱢᱟᱢᱟ ᱪᱮᱫ ᱞᱮᱠᱟ ᱥᱮᱨᱮᱧᱮᱫ ᱛᱟᱦᱮᱸᱫ? ᱦᱮᱸ? ᱫᱷᱤᱝ ᱦᱤᱛᱟᱝ ᱥᱮ ᱪᱮᱫ ᱮᱢ ᱥᱮᱨᱮᱧᱮᱫ ᱛᱟᱦᱮᱸᱫ? ᱫᱷᱤᱝ ᱜᱤᱛᱟᱝ ᱜᱤᱛᱟᱝ ᱛᱟᱝ, ᱫᱟᱝ ᱜᱤᱛᱟᱝ ᱜᱤᱛᱟᱝ ᱛᱟᱝ᱾ ᱦᱮᱸ᱾ ᱦᱚᱸᱜᱼᱚᱭ ᱱᱚᱝᱠᱟ, ᱫᱟᱝ ᱜᱤᱛᱟᱝ ᱜᱤᱛᱟᱝ ᱱᱚᱝᱠᱟ᱾ ᱫᱟᱝ ᱜᱤᱛᱟᱝ ᱜᱤᱛᱟᱝ ᱛᱟᱝ, ᱦᱤᱛᱟᱝ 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 ᱛᱟᱝ, ᱚᱱᱠᱟ᱾ ᱫᱟᱝ ᱜᱤᱛᱟᱝ ᱜᱤᱛᱟᱝ ᱛᱟᱝ, ᱦᱮᱸ᱾ ᱫᱟᱝ ᱜᱤᱛᱟᱝ ᱜᱤᱛᱟᱝ ᱛᱟᱝ᱾ ᱦᱮᱸ᱾ ᱫᱟᱝ ᱜᱤᱛᱟᱝ ᱜᱤᱛᱟᱝ ᱛᱟᱝ᱾ ᱫᱟᱹᱲ ᱫᱟᱹᱲ ᱛᱮ᱾ ᱵᱟᱡᱟᱜ ᱟᱢ, ᱱᱚᱣᱟ ᱢᱮᱫ ᱥᱚᱵᱚᱜ ᱟᱹᱱᱤᱡᱼᱟ, ᱱᱚᱣᱟ ᱫᱚᱢᱮ ᱪᱷᱩᱸᱪᱟ᱾ ᱱᱚᱜᱼᱚᱭ ᱡᱚᱱᱚᱜ ᱵᱟᱯᱮ ᱧᱮᱞ ᱮᱫᱟ? ᱱᱚᱜᱼᱚᱭ ᱪᱮᱫᱠᱟ ᱪᱷᱩᱸᱪᱟ, ᱡᱩᱫᱤᱢ ᱵᱟᱡᱟᱜᱼᱟ ᱥᱮ ᱠᱟᱬᱟᱜ ᱟᱢ, ᱟᱨ ᱚᱱᱟ ᱵᱷᱩᱜᱟᱹᱜᱚᱜ ᱛᱮ ᱢᱟᱭᱟᱝ ᱩᱰᱩᱠᱚᱜ ᱛᱟᱢᱟ᱾ ᱵᱷᱟᱹᱜᱤ ᱥᱟᱵ ᱠᱟᱜ ᱢᱮ ᱠᱮᱴᱮᱡ ᱧᱚᱜ, ᱦᱮᱸ? ᱟᱪᱪᱷᱟ, ᱪᱚᱞᱚ, ᱟᱢᱟᱜ ᱫᱚ ᱛᱚᱞ ᱦᱩᱭ ᱟᱠᱟᱱᱟ? ᱦᱮᱸ, ᱛᱚᱞ ᱦᱩᱭ ᱮᱱᱟ᱾ ᱛᱚᱞ ᱢᱮ ᱢᱟ᱾ ᱫᱟᱛᱨᱚᱢ ᱚᱠᱟᱨᱤᱧ ᱫᱚᱦᱚ ᱠᱮᱫᱟ? ᱱᱚᱣᱟ ᱫᱷᱟᱨᱮ ᱵᱟᱝ? ᱟᱭ ᱫᱟᱨᱮ ᱨᱮᱧ ᱫᱚᱦᱚ ᱠᱟᱫᱟ᱾ ᱱᱚᱜᱼᱚᱭ ᱱᱚᱰᱮ᱾ ᱪᱮᱫ ᱠᱮᱴᱮᱡ ᱜᱮ᱾ ᱪᱚᱞᱚ, ᱚᱲᱟᱜ ᱵᱚᱱ ᱪᱟᱞᱟᱜᱼᱟ, ᱦᱮᱸ? ᱚᱸᱰᱮ ᱛᱤᱸᱜᱩᱱ ᱢᱮ, ᱚᱸᱰᱮ᱾ ᱦᱮᱸ? ᱫᱮ, ᱟᱢ ᱟᱞᱚᱢ ᱠᱚᱵᱟᱜ ᱟᱹᱪᱩᱨᱟ᱾ ᱤᱧ ᱡᱚᱱᱚᱜ ᱮᱢ ᱮᱢ ᱠᱟᱣᱫᱤᱧᱟ ᱦᱚᱸᱜᱼᱚᱭ᱾ ᱟᱨ ᱟᱢᱟᱜ ᱫᱟᱛᱨᱚᱢ ᱩᱠᱩᱨ, ᱩᱫᱩᱜ ᱛᱟᱢ ᱢᱟᱥᱮ᱾ ᱩᱠᱩᱨ? ᱟᱭᱟᱜ ᱫᱚ ᱫᱟᱛᱨᱚᱢ ᱛᱟᱭ ᱟᱨ ᱤᱧ ᱫᱚ ᱡᱚᱱᱚᱜ᱾ ᱱᱚᱣᱟ ᱠᱚᱫᱚ ᱞᱟᱝ ᱥᱟᱵ ᱤᱫᱤᱭᱟ᱾ ᱟᱨ ᱟᱢ ᱢᱟ ᱫᱚ ᱚᱱᱟᱭ ᱫᱤᱯᱤᱞ ᱤᱫᱤᱭᱟ ᱠᱚᱞᱟ ᱵᱚᱥᱛᱟ᱾ ᱪᱷᱟ, ᱪᱷᱤ᱾ ᱪᱮᱫ ᱮᱢ ᱥᱮᱨᱮᱧ ᱫᱟ? ᱥᱮᱨᱮᱧ? ᱪᱮᱫ ᱠᱟᱱᱟ? ᱥᱮᱨᱮᱧ ᱠᱟᱱᱟ? ᱪᱷᱟᱣᱟᱛᱟᱢ, ᱪᱷᱟᱣᱟᱛᱟᱢ᱾ ᱵᱟᱵᱟ, ᱟᱹᱰᱤ ᱥᱩᱱᱫᱚᱨ᱾ ᱛᱷᱟᱭᱚᱣᱟᱛᱟᱢᱟᱹᱧ᱾ ᱛᱷᱟᱭᱚᱣᱟᱜ ᱛᱟᱹᱧ ᱢᱤᱫᱴᱟᱝ ᱛᱤ ᱛᱮ᱾ ᱪᱷᱟ, ᱠᱩᱝᱠᱤ ᱜᱤᱫᱽᱨᱟᱹᱣᱟᱜ ᱥᱮᱨᱮᱧ ᱟᱸᱡᱚᱢ ᱛᱟᱭ ᱯᱮ, ᱪᱷᱟ᱾ ᱪᱚᱞᱚ ᱵᱚᱱ᱾ ᱛᱚᱞ ᱦᱩᱭᱱᱟ, ᱥᱟᱵ ᱟᱢᱟᱹᱧ᱾ ᱵᱚᱥᱛᱟ ᱯᱩᱨᱟᱹᱣ ᱠᱮᱫᱟᱞᱮ᱾ ᱟᱨ ᱢᱟ ᱛᱟᱦᱚᱞᱮ ᱛᱮᱦᱮᱧᱟᱜ ᱵᱞᱚᱜ ᱪᱮᱫᱠᱟ ᱦᱩᱭᱮᱱ ᱛᱟᱵᱚᱱᱟ? ᱟᱨ ᱥᱟᱱᱟᱢ ᱠᱚᱜᱮ ᱡᱚᱦᱟᱨ ᱫᱚᱦᱲᱟ ᱵᱷᱟᱵᱽ ᱛᱮ᱾ ᱟᱨ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱱᱟᱣᱟ ᱯᱮ ᱧᱮᱞ ᱮᱫᱟ, ᱥᱟᱵᱥᱠᱨᱟᱭᱤᱵ ᱛᱟᱵᱚᱱ᱾